ᱮᱠᱞᱟ ᱦᱚᱲ᱾ ᱮᱠᱞᱟ ᱦᱚᱲ ᱛᱚ᱾ ᱱᱚᱛᱮ ᱟᱵᱚ ᱥᱟᱱᱛᱟᱲ ᱠᱚᱣᱟᱜ ᱴᱨᱮᱰᱤᱥᱚᱱᱟᱞ ᱮᱴᱟᱭᱟᱨ ᱢᱮᱱᱟᱜᱼᱟ, ᱧᱮᱞ ᱫᱟᱲᱮᱭᱟᱜ ᱠᱟᱱᱟ ᱵᱚᱱ ᱱᱚᱣᱟ ᱯᱟᱥᱴᱟ ᱦᱚᱸ᱾ ᱟᱨ ᱱᱚᱣᱟ ᱯᱟᱥᱴᱟ ᱦᱚᱸ ᱢᱮᱱᱟᱜᱼᱟ᱾ ᱱᱮᱛᱟᱨ ᱫᱚ ᱟᱹᱰᱤ ᱱᱟᱯᱟᱭ ᱱᱟᱯᱟᱭ ᱞᱩᱜᱽᱲᱤᱡ ᱠᱚ, ᱠᱤᱪᱨᱤᱡ ᱠᱚ ᱟᱹᱜᱩ ᱟᱠᱟᱫᱟ᱾ ᱱᱚᱣᱟ ᱯᱟᱥᱴᱟ ᱦᱚᱸ ᱧᱮᱞᱚᱜ ᱠᱟᱱᱟ ᱟᱵᱚ ᱥᱟᱱᱛᱟᱲ ᱴᱨᱮᱰᱤᱥᱚᱱᱟᱞ ᱮᱴᱟᱭᱟᱨ ᱟᱹᱜᱩ ᱠᱟᱫᱟ ᱠᱚ᱾ ᱟᱯᱮ ᱫᱚ ᱚᱠᱟ ᱠᱷᱚᱱ ᱯᱮ ᱦᱮᱡ ᱠᱟᱱᱟ? ᱚᱠᱟ ᱠᱷᱚᱱ ᱯᱮ ᱦᱮᱡ ᱠᱟᱱᱟ? ᱯᱤᱭᱟᱨᱰᱚᱵᱟ᱾ ᱟᱨ ᱚᱠᱟ ᱞᱮᱠᱟ ᱠᱚ ᱦᱟᱛᱟᱣᱮᱫ ᱛᱟᱵᱚᱱᱟ? ᱦᱟᱛᱟᱣᱮᱫ ᱜᱮᱭᱟ ᱠᱚ? ᱟᱪᱪᱷᱟ, ᱟᱪᱪᱷᱟ᱾ ᱟᱞᱮ ᱦᱚᱸ ᱡᱤᱱᱤᱥ ᱠᱚᱞᱮ ᱦᱟᱛᱟᱣ ᱮᱫᱟ᱾ ᱮᱠᱫᱚᱢ᱾ ᱠᱩᱥᱤᱭᱟᱜ ᱠᱟᱱᱟ ᱯᱮ ᱛᱚ? ᱯᱟᱹᱧᱪᱤ ᱫᱷᱩᱛᱤ ᱚᱱᱟ ᱠᱚᱞᱮ ᱦᱟᱛᱟᱣ ᱮᱫᱟ, ᱜᱟᱢᱪᱷᱟ ᱠᱚ᱾ ᱮᱠᱟᱞ ᱦᱟᱛᱟᱣ ᱞᱟᱹᱠᱛᱤ ᱠᱟᱱ ᱛᱟᱵᱚᱱᱟ, ᱟᱵᱚᱣᱟᱜ ᱠᱟᱱ ᱜᱮᱭᱟ ᱛᱚ᱾ ᱦᱮᱸ, ᱟᱵᱚᱣᱟᱜ ᱜᱮ ᱯᱟᱹᱧᱪᱤ ᱫᱷᱩᱛᱤ ᱫᱚ ᱞᱟᱜᱟᱜ ᱜᱮᱭᱟ᱾ ᱮᱠᱫᱚᱢ᱾ ᱱᱚᱛᱮ ᱟᱵᱚᱣᱟᱜ ᱞᱩᱜᱽᱲᱤ ᱫᱚᱠᱟᱱ ᱠᱚ ᱢᱮᱱᱟᱜᱼᱟ, ᱧᱮᱞ ᱫᱟᱲᱮᱭᱟᱜ ᱠᱟᱱᱟ ᱵᱚᱱ᱾ ᱟᱨ ᱛᱤᱱᱟᱹᱜ ᱪᱮᱦᱨᱟ ᱪᱮᱦᱨᱟ ᱞᱩᱜᱽᱲᱤ ᱫᱚᱠᱟᱱ ᱠᱚ᱾ ᱱᱚᱰᱮ ᱟᱵᱚᱣᱟᱜ ᱥᱟᱱᱛᱟᱞᱤ ᱮᱴᱟᱭᱟᱨᱥ ᱟᱹᱰᱤ ᱪᱮᱦᱨᱟ ᱢᱮᱱᱟᱜᱼᱟ᱾ ᱱᱚᱣᱟ ᱵᱮᱜᱽ ᱫᱚ ᱠᱤᱨᱤᱧ ᱥᱮ ᱪᱮᱫ ᱞᱮᱠᱟ? ᱱᱚᱛᱮ ᱵᱚᱱ ᱧᱮᱞ ᱞᱮᱜᱮ, ᱱᱚᱛᱮᱱᱟᱜ ᱟᱵᱚᱣᱟᱜ ᱥᱟᱱᱛᱟᱞᱤ ᱴᱨᱮᱰᱤᱥᱚᱱᱟᱞ ᱮᱴᱟᱭᱟᱨ ᱫᱚᱠᱟᱱ᱾ ᱱᱚᱜᱼᱚ ᱱᱚᱛᱮ, ᱱᱚᱰᱮ ᱦᱚᱸ᱾ ᱫᱟᱫᱟ, ᱚᱠᱟ ᱠᱷᱚᱱ ᱯᱮ ᱦᱮᱡ ᱠᱟᱱᱟ ᱟᱯᱮ ᱫᱚ? ᱟᱞᱮ ᱫᱚ ᱜᱳᱯᱤᱵᱚᱞᱞᱚᱵᱷᱯᱩᱨ ᱠᱷᱚᱱᱟᱜ᱾ ᱜᱳᱯᱤᱵᱚᱞᱞᱚᱵᱷᱯᱩᱨ᱾ ᱟᱨ ᱱᱚᱰᱮ ᱫᱚ ᱟᱹᱰᱤ ᱱᱟᱯᱟᱭ ᱱᱟᱯᱟᱭ ᱠᱟᱞᱮᱠᱥᱚᱱ ᱢᱮᱱᱟᱜᱼᱟ, ᱧᱮᱞᱚᱜ ᱠᱟᱱᱟ ᱦᱤᱭᱩᱡᱽ ᱠᱟᱞᱮᱠᱥᱚᱱ ᱢᱮᱱᱟᱜᱼᱟ᱾ ᱟᱨ ᱱᱚᱰᱮ ᱢᱮᱱᱟᱜᱼᱟ, ᱱᱚᱣᱟ ᱫᱚ ᱟᱥᱟᱢ ᱥᱴᱟᱭᱤᱞ ᱯᱟᱹᱧᱪᱤ ᱠᱚ ᱢᱮᱱᱟᱜᱼᱟ᱾ ᱱᱚᱰᱮ ᱟᱵᱚᱣᱟᱜ ᱴᱨᱮᱰᱤᱥᱚᱱᱟᱞ ᱮᱴᱟᱭᱟᱨ ᱢᱮᱱᱟᱜ ᱟᱠᱟᱫᱟ, ᱟᱹᱰᱤ ᱪᱮᱦᱨᱟ᱾ ᱱᱚᱰᱮ ᱟᱨ ᱢᱤᱫᱴᱟᱝ ᱯᱩᱛᱷᱤ ᱫᱚᱠᱟᱱ ᱧᱮᱞ ᱫᱟᱲᱮᱭᱟᱜ ᱠᱟᱱᱟ ᱵᱚᱱ᱾ ᱦᱳᱭ, ᱟᱢ ᱫᱚ ᱚᱠᱟ ᱠᱷᱚᱱᱮᱢ ᱦᱮᱡ ᱠᱟᱱᱟ? ᱚᱠᱟ ᱠᱷᱚᱱᱮᱢ ᱦᱮᱡ ᱠᱟᱱᱟ ᱟᱢ ᱫᱚ? ᱟᱪᱪᱷᱟ, ᱟᱪᱪᱷᱟ᱾ ᱚᱠᱟ ᱞᱮᱠᱟ ᱠᱚ ᱦᱟᱛᱟᱣ ᱮᱫᱟ ᱯᱩᱛᱷᱤ ᱠᱚ? ᱯᱩᱛᱷᱤ ᱚᱠᱟ ᱞᱮᱠᱟ ᱠᱚ ᱦᱟᱛᱟᱣ ᱮᱫᱟ? ᱟᱪᱪᱷᱟ᱾ ᱟᱯᱮ ᱞᱮᱠᱟᱱ ᱵᱟᱡᱟᱨᱤᱭᱟᱹ ᱦᱚᱲ ᱜᱮᱛᱚ ᱛᱮᱦᱮᱧ ᱫᱤᱠᱩ ᱛᱤᱠᱩ ᱯᱩᱥᱤᱭᱟᱜ ᱟᱫᱚᱵ ᱠᱟᱭᱫᱟ ᱯᱮ ᱥᱮᱬᱟᱭᱮᱫᱟ᱾ ᱟᱯᱮ ᱞᱮᱠᱟᱱ ᱦᱚᱲ ᱜᱮᱛᱚ ᱵᱟᱝᱢᱟ ᱛᱮᱦᱮᱧ ᱩᱱᱠᱩ ᱫᱤᱠᱩ ᱯᱩᱥᱤ ᱨᱮᱱ ᱜᱮ ᱥᱤᱵ ᱵᱚᱸᱜᱟ, ᱠᱟᱹᱞᱤ ᱵᱚᱸᱜᱟ, ᱫᱩᱨᱜᱟᱹ ᱵᱚᱸᱜᱟ, ᱚᱱᱟ ᱯᱟᱛᱟ ᱠᱚ᱾ ᱢᱟᱨᱥᱟᱞ ᱵᱟᱹᱵᱩ᱾ ᱢᱮᱱᱠᱷᱟᱱ ᱢᱟᱨᱟᱝ ᱵᱟᱵᱟ ᱩᱭᱦᱟᱹᱨ ᱢᱮ, ᱟᱵᱚ ᱫᱚ ᱯᱤᱞᱪᱩ ᱜᱤᱫᱽᱨᱟᱹ ᱠᱟᱱᱟ ᱵᱚᱱ᱾ ᱟᱵᱚ ᱨᱮᱱ ᱦᱚᱸᱛᱚ ᱢᱮᱱᱟᱜ ᱠᱚᱣᱟ ᱢᱟᱨᱟᱝ ᱵᱟ, ᱚᱱᱟ ᱵᱚᱸᱜᱟ, ᱚᱱᱟ ᱵᱚᱸᱜᱟ, ᱟᱢ ᱜᱮ ᱵᱚᱸᱜᱟ, ᱵᱚᱸᱜᱟ᱾ ᱚᱱᱟ ᱛᱤᱧ ᱢᱮᱛᱟᱢᱟ ᱢᱟᱨᱟᱝ ᱵᱟ, ᱟᱢ ᱫᱚ ᱠᱷᱮᱨᱣᱟᱞ ᱯᱟᱨᱜᱟᱱᱟ ᱨᱮᱢ ᱡᱟᱱᱟᱢ ᱟᱠᱟᱱᱟ᱾ ᱛᱤᱱᱟᱹᱜ ᱫᱟᱢ ᱛᱟᱠᱚ? ᱟᱨ ᱱᱤᱛᱚᱜ ᱫᱚ ᱥᱴᱮᱡᱽ ᱨᱮ ᱜᱟᱞᱢᱟᱨᱟᱣ ᱪᱟᱞᱟᱜ ᱠᱟᱱᱟ᱾ ᱟᱵᱚᱨᱮᱱ ᱯᱩᱨᱩᱫᱷᱩᱞ ᱚᱱᱚᱞᱤᱭᱟᱹ, ᱧᱩᱛᱩᱢᱟᱱ ᱚᱱᱚᱞᱤᱭᱟᱹ ᱜᱳᱢᱟᱥᱛᱟ ᱯᱨᱚᱥᱟᱫᱽ ᱥᱚᱨᱮᱱᱟᱜ ᱫᱤᱥᱟᱹᱛᱮ᱾ ᱱᱚᱣᱟ ᱧᱮᱞ ᱫᱟᱲᱮᱭᱟᱜ ᱠᱟᱱᱟ ᱵᱚᱱ, ᱟᱵᱚᱨᱮᱱ ᱚᱱᱚᱞᱤᱭᱟᱹ ᱠᱚ, ᱯᱮᱲᱟ ᱠᱚ ᱜᱳᱢᱟᱥᱛᱟ ᱯᱨᱚᱥᱟᱫᱽ ᱥᱚᱨᱮᱱ ᱤᱫᱤ ᱠᱟᱛᱮ ᱠᱚ ᱜᱟᱞᱢᱟᱨᱟᱣᱮᱫ ᱛᱟᱵᱚᱱᱟ᱾ ᱠᱟᱹᱦᱤᱥ ᱟᱲᱟᱝ ᱯᱮᱲᱟ ᱯᱤᱭᱟᱹ 2002, ᱡᱟᱦᱟᱸ ᱨᱮᱫᱚ 26 ᱜᱚᱴᱮᱱ ᱚᱱᱚᱬᱦᱮ ᱢᱮᱱᱟᱜᱼᱟ᱾ ᱚᱱᱠᱟ ᱠᱟᱹᱦᱱᱤ ᱦᱚᱸ ᱟᱭᱢᱟ ᱚᱞ ᱠᱟᱜᱼᱟ᱾ ᱚᱱᱟ ᱠᱚᱫᱚ ᱦᱩᱭᱩᱜ ᱠᱟᱱᱟ ᱛᱤᱨᱮ ᱢᱮᱲᱦᱮᱫ ᱥᱟᱠᱟᱢ ᱡᱤᱣᱤ ᱨᱟᱲᱮᱡ, 1988 ᱨᱮ, ᱱᱚᱣᱟ ᱫᱚ ᱮᱭᱟᱭ ᱜᱚᱴᱮᱱ ᱠᱟᱹᱦᱱᱤ ᱢᱮᱱᱟᱜᱼᱟ᱾ ᱚᱱᱟ ᱛᱟᱭᱚᱢ ᱟᱨᱦᱚᱸ ᱩᱱᱤᱭᱟᱜ ᱧᱩᱛᱩᱢᱟᱱ ᱠᱟᱹᱦᱱᱤ ᱠᱚᱫᱚ ᱟᱭᱢᱟ ᱢᱮᱱᱟᱜ ᱠᱟᱫᱟ᱾ ᱚᱱᱟ ᱢᱩᱫᱽᱨᱮ ᱥᱟᱨ ᱦᱟᱹᱴᱩᱵ 2011 ᱨᱮ ᱩᱪᱷᱟᱹᱱ ᱠᱟᱱ 55 ᱧᱮᱞ ᱫᱟᱲᱮᱭᱟᱜ ᱠᱟᱱᱟ ᱵᱚᱱ ᱱᱚᱰᱮ ᱥᱴᱮᱡᱽ ᱪᱮᱛᱟᱱ ᱨᱮ ᱯᱮᱲᱟ ᱠᱚᱠᱚ ᱫᱩᱲᱩᱵ ᱟᱠᱟᱱ ᱛᱟᱵᱚᱱᱟ᱾ ᱢᱮᱜᱟᱡᱤᱱ ᱥᱟᱹᱦᱤᱡ ᱯᱩᱛᱷᱤ᱾ ᱧᱮᱞ ᱵᱮᱥ ᱢᱚᱱᱜᱟᱲᱤ 2017 ᱨᱮ ᱩᱪᱷᱟᱹᱱ ᱠᱟᱱᱟ 18 ᱜᱚᱴᱟᱝ ᱚᱱᱚᱞ ᱟᱛᱮ᱾ ᱱᱚᱝᱠᱟᱱ ᱜᱮᱵᱚᱱ ᱦᱚᱲ ᱟᱨ ᱱᱚᱝᱠᱟᱱ ᱜᱮ ᱛᱟᱵᱚᱱᱟ ᱥᱚᱢᱟᱡᱽ, 1984 ᱥᱟᱞ ᱨᱮ ᱩᱪᱷᱟᱹᱱ ᱠᱟᱱ ᱛᱟᱭᱟ᱾ ᱛᱮᱦᱮᱧ ᱟᱵᱚ ᱛᱟᱞᱟᱨᱮ ᱵᱟᱹᱱᱩᱭ ᱨᱮᱦᱚᱸ, ᱩᱱᱤ ᱵᱚᱱ ᱧᱩᱢ ᱦᱟᱞᱟᱝ ᱮ ᱠᱟᱱᱟ, ᱩᱱᱤᱭᱟᱜ ᱚᱞ ᱛᱟᱞᱟ ᱛᱮᱵᱚᱱ ᱩᱭᱦᱟᱹᱨᱮ ᱠᱟᱱᱟ, ᱩᱱᱤᱭᱟᱜ ᱚᱞ ᱛᱟᱞᱟ ᱛᱮᱵᱚᱱ ᱛᱩᱞᱟᱹ ᱡᱚᱠᱷᱟᱭᱮᱫᱟ᱾ ᱟᱫᱚ ᱤᱧ ᱢᱟᱲᱟᱝ ᱛᱮᱜᱮ ᱞᱟᱹᱞᱟᱹᱭ ᱢᱟᱱᱚᱛᱟᱱ ᱢᱚᱦᱟᱫᱮᱵ ᱦᱟᱸᱥᱫᱟ ᱟᱹᱰᱤ ᱜᱟᱱᱮ ᱞᱟᱹᱭ ᱠᱟᱫᱟ, ᱰᱷᱮᱨ ᱚᱠᱛᱚ ᱵᱟᱹᱧ ᱦᱟᱛᱟᱣᱟ᱾ ᱯᱩᱛᱷᱤ ᱨᱮᱭᱟᱜ ᱚᱞᱯᱟᱴ ᱦᱚᱲ ᱛᱩᱞᱟᱹ ᱡᱚᱠᱷᱟ ᱫᱚ ᱜᱟᱱᱚᱜ ᱜᱮᱭᱟ᱾ ᱢᱮᱱᱠᱷᱟᱱ ᱦᱟᱭᱟᱢ ᱦᱟᱭᱟᱢ ᱢᱤᱫ ᱵᱟᱨ ᱚᱠᱛᱚ ᱠᱷᱟᱴᱚᱭ ᱠᱷᱟᱹᱛᱤᱨ ᱛᱤᱧ ᱞᱟᱹᱭᱟ᱾ ᱩᱱᱤ ᱱᱩᱱᱟᱹᱜ ᱜᱟᱱ ᱵᱳᱭ ᱚᱞ ᱠᱟᱫᱟ, ᱩᱱᱤ 1964 ᱥᱟᱞ ᱠᱷᱚᱱᱮ ᱚᱞ ᱠᱟᱫᱟ᱾ ᱥᱠᱩᱞ ᱠᱷᱚᱱ ᱯᱟᱲᱦᱟᱜ ᱥᱚᱢᱚᱭ 1964 ᱥᱟᱞ ᱨᱮᱜᱮ ᱟᱭᱟᱜ ᱦᱚᱲ ᱥᱮᱨᱮᱧ ᱯᱩᱛᱷᱤ ᱩᱪᱷᱟᱹᱱ ᱞᱮᱱᱟ᱾ ᱚᱱᱟ ᱦᱚᱲ ᱥᱮᱨᱮᱧ ᱯᱩᱛᱷᱤ ᱜᱮ ᱟᱨᱦᱚᱸ ᱥᱮᱨᱮᱧ ᱟᱢ ᱫᱚ ᱚᱱᱚᱞᱤᱭᱟᱹ, ᱫᱤᱥᱚᱢ ᱥᱩᱥᱟᱹᱨᱤᱭᱟᱹ, ᱥᱟᱶᱦᱮᱫ ᱫᱚᱨᱚᱫᱤᱭᱟᱹ ᱜᱚᱢᱚᱥᱛᱟ ᱥᱚᱨᱮᱱ᱾ ᱟᱢᱟᱜ ᱚᱞ ᱛᱮ, ᱨᱚᱲ ᱛᱮ ᱫᱤᱥᱚᱢᱮᱢ ᱮᱵᱷᱮᱱ, ᱦᱟᱲᱟᱜ ᱛᱚᱦᱚᱫ ᱨᱚᱰᱚᱡ ᱠᱚᱪᱞᱚᱱ ᱵᱤᱨᱩᱫᱽ ᱨᱤᱱᱤᱡ ᱟᱢ ᱫᱚ ᱦᱩᱞᱜᱟᱹᱨᱤᱭᱟᱹ᱾ ᱟᱸᱫᱷᱟ ᱯᱟᱹᱛᱭᱟᱹᱣ ᱠᱩᱢᱵᱽᱲᱩ ᱧᱩᱛᱟᱹᱛ ᱨᱤᱱᱤᱡ ᱟᱢ ᱫᱚ ᱵᱤᱡᱽᱞᱤ ᱵᱟᱹᱛᱤ, ᱞᱟᱹᱲᱦᱟᱹᱭ ᱛᱟᱛᱟᱢ ᱨᱤᱱᱤᱡ ᱟᱢ ᱫᱚ ᱴᱷᱮᱨ ᱵᱚᱡᱚᱨ᱾ ᱢᱩᱨᱩᱠ ᱫᱚᱥᱟ ᱢᱟᱹᱱᱢᱤ ᱠᱚᱭᱤᱡ ᱟᱢ ᱫᱚ ᱢᱟᱨᱥᱟᱞ ᱵᱟᱹᱛᱤ, ᱟᱢᱟᱜ ᱟᱠᱷᱲᱟ ᱛᱷᱩᱛᱤ ᱯᱩᱛᱷᱤ ᱟᱹᱪᱩᱨᱮ ᱵᱤᱦᱩᱨᱮ ᱚᱠᱟ ᱠᱚᱨᱮ ᱪᱚᱢ ᱟᱹᱪᱩᱨ ᱵᱟᱲᱟᱭ, ᱪᱮᱨᱚ ᱵᱮᱨᱚ ᱪᱮᱬᱮ ᱞᱮᱠᱟ ᱱᱚᱣᱟ ᱫᱤᱥᱚᱢ ᱠᱚᱨᱮ᱾ ᱢᱮᱫ ᱛᱮᱜᱮ ᱵᱟᱢ ᱧᱮᱞᱚᱜ, ᱚᱱᱛᱚᱨ ᱦᱨᱤᱫᱚᱭ ᱨᱮᱫᱚᱢ ᱦᱤᱡᱩᱜ ᱥᱮᱱᱚᱜ᱾ ᱠᱩᱦᱩ ᱪᱮᱬᱮ ᱞᱮᱠᱟ ᱚᱠᱟ ᱠᱷᱚᱱ ᱪᱚᱢ ᱠᱩᱦᱩᱭ, ᱜᱚᱴᱟ ᱟᱹᱛᱩ ᱫᱤᱥᱚᱢ ᱟᱸᱫᱳᱲ ᱟᱠᱟᱱ ᱟᱢᱟᱜ ᱟᱲᱟᱝ ᱛᱮ᱾ ᱡᱤᱭᱚᱱ ᱜᱟᱰᱟ ᱰᱷᱤᱯ ᱨᱮ ᱟᱢ ᱫᱚ ᱢᱮᱱᱟᱢ ᱚᱠᱟᱨᱮ? ᱦᱤᱥᱤᱲ ᱦᱚᱭ ᱛᱮ ᱦᱮᱞᱠᱟᱣ ᱦᱤᱡᱩᱜ ᱟᱢᱟᱜ ᱥᱮᱨᱮᱧ ᱨᱟᱦᱟ, ᱡᱤᱣᱤ ᱡᱩᱰᱟᱹᱥᱤ ᱵᱟᱦᱟ᱾ ᱫᱩᱞᱟᱹᱲ ᱚᱱᱚᱞᱤᱭᱟᱹ, ᱥᱤᱵᱤᱞ ᱮᱢᱟᱹᱧ ᱚᱛ ᱢᱩᱪᱟᱹᱫ, ᱥᱮᱨᱢᱟ ᱢᱩᱪᱟᱹᱫ᱾ ᱛᱟᱦᱮᱸ ᱠᱚᱜᱼᱟ ᱡᱩᱫᱤ ᱡᱚᱠᱷᱟ ᱠᱟᱰᱮᱡ, ᱡᱚᱠᱷᱟ ᱠᱟᱛᱮᱧ ᱩᱫᱩᱜ ᱠᱮᱢᱟ, ᱛᱤᱱᱟᱹᱜ ᱤᱧ ᱫᱩᱞᱟᱹᱲᱟᱢᱟ, ᱛᱤᱱᱟᱹᱜ ᱤᱧ ᱥᱤᱵᱤᱞᱟᱢᱟ᱾ ᱡᱚᱦᱟᱨ᱾ ᱢᱟ ᱮᱱᱠᱷᱟᱱ ᱥᱟᱱᱟᱢ ᱠᱚᱜᱮ ᱤᱧᱟᱹᱜ ᱞᱟᱥᱟᱲᱦᱮᱫ ᱡᱚᱦᱟᱨ᱾ ᱱᱚᱣᱟ ᱢᱚᱧᱪᱚ ᱨᱮ ᱛᱮᱦᱮᱧ ᱥᱮᱴᱮᱨ ᱟᱠᱟᱱ ᱛᱟᱵᱚᱱᱟ ᱠᱚ ᱢᱟᱱᱚᱛᱟᱱ ᱢᱚᱦᱟᱫᱮᱵ ᱦᱟᱸᱥᱫᱟ, ᱡᱟᱦᱟᱸᱭ ᱢᱚᱦᱟᱫᱮᱵ ᱦᱟᱸᱥᱫᱟ ᱫᱚ ᱥᱟᱱᱟᱢ ᱠᱚᱜᱮ ᱵᱚᱱ ᱵᱟᱲᱟᱭᱟ, ᱥᱟᱱᱛᱟᱲᱤ ᱥᱟᱶᱦᱮᱫ ᱦᱟᱨᱟ ᱵᱩᱨᱩ